ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱯᱮ ᱥᱟᱶ ᱡᱷᱟᱲᱠᱷᱚᱸᱰ ᱠᱚ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱨᱮᱫᱚ ᱟᱵᱟᱨ ST Herald ᱜᱮᱧ ᱨᱳᱥᱴ ᱮᱭᱟ᱾ বলেন কি? ᱦᱮᱸ, ᱮᱠᱫᱚᱢ ᱴᱷᱤᱠ ᱯᱮ ᱟᱸᱡᱚᱢ ᱠᱟᱫᱟ᱾ ᱡᱚᱛᱚ ᱫᱤᱱ ᱱᱚᱣᱟ ᱵᱟᱝ ᱯᱨᱚᱢᱟᱱᱚᱜ ᱠᱟᱱᱟ ᱡᱮ ᱚᱠᱚᱭ ᱥᱟᱹᱨᱤ ᱠᱟᱛᱷᱟᱭ ᱢᱮᱱᱫᱟ, ᱚᱠᱚᱭ ᱮᱲᱮ ᱠᱟᱛᱷᱟᱭ ᱢᱮᱱᱫᱟ, ᱱᱚᱝᱠᱟᱱᱟᱜ ᱨᱳᱥᱴᱤᱝ ᱵᱷᱤᱰᱤᱭᱳ ᱫᱚ ᱦᱮᱡ ᱛᱮᱜᱮ ᱛᱟᱦᱮᱱᱟ, ᱦᱮᱡ ᱛᱮᱜᱮ ᱛᱟᱦᱮᱱᱟ, ᱦᱮᱡ ᱛᱮᱜᱮ ᱛᱟᱦᱮᱱᱟ᱾ ᱛᱚ ᱪᱚᱞᱚ, ᱵᱷᱤᱰᱤᱭᱳ ᱥᱩᱨᱩ ᱞᱟᱦᱟ ᱨᱮ ᱢᱤᱫᱴᱮᱱ ᱠᱚᱞ ᱨᱮᱠᱚᱨᱰᱤᱝ ᱟᱸᱡᱚᱢ ᱟᱯᱮ ᱜᱮ᱾ ᱴᱷᱤᱠ ᱦᱮ᱾ ᱦᱮᱞᱳ᱾ ᱦᱚᱸ᱾ ᱚ, ᱞᱟᱹᱭᱮᱫ ᱟᱹᱞᱤᱧ, ᱟᱹᱞᱤᱧ ᱫᱚ ᱡᱚᱜᱚᱛ ᱵᱟᱹᱦᱩ ᱞᱤᱧ ᱞᱟᱹᱭᱮᱫᱟ, ᱦᱮᱸ᱾ ᱚ ᱦᱚᱸ, ᱦᱮᱸ, ᱦᱮᱸ, ᱞᱟᱹᱭ ᱵᱤᱱ ᱢᱟ᱾ ᱟᱪᱪᱷᱟ, ᱦᱚᱞᱟ ᱫᱚ ᱠᱟᱹᱴᱤᱡ ᱵᱤᱱ ᱧᱩ ᱵᱟᱲᱟ ᱞᱮᱫᱟ, ᱦᱮᱸ? ᱚᱱᱟ ᱠᱚᱫᱚ ᱵᱟᱲᱟᱭ ᱜᱮᱭᱟᱵᱤᱱ ᱪᱮᱫ ᱱᱟᱦᱟᱜ, ᱟᱞᱮ ᱦᱚᱸ ᱥᱟᱱᱛᱟᱲ ᱠᱟᱱᱟᱞᱮ, ᱵᱩᱡᱷᱟᱹᱣ᱾ ᱦᱳᱭ, ᱚᱱᱟ ᱢᱟᱞᱤᱧ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱵᱟᱹᱲᱤᱡ ᱫᱚ ᱵᱟᱹᱞᱤᱧ ᱢᱚᱱᱮᱭᱮᱫᱟ᱾ ᱟᱪᱪᱷᱟ, ᱟᱹᱵᱤᱱ ᱞᱟᱹᱭ ᱵᱤᱱ ᱥᱮ᱾ ᱞᱟᱹᱭ ᱵᱤᱱ, ᱞᱟᱹᱭ ᱵᱤᱱ᱾ ᱟᱹᱵᱤᱱ ᱫᱚ ᱡᱚᱜᱚᱛ ᱟᱵᱟᱫ ᱵᱮᱯᱟᱨ ᱢᱟᱵᱤᱱ ᱵᱟᱲᱟᱭ ᱜᱮᱭᱟ᱾ ᱦᱮᱸ ᱛᱚ, ᱟᱫᱚ ᱞᱟᱹᱭ ᱵᱤᱱ ᱟᱫᱚ᱾ ᱨᱮᱠᱚᱨᱰᱮᱫᱼᱟ ᱵᱤᱱ ᱯᱟᱞᱮᱫ? ᱵᱟᱝ, ᱨᱮᱠᱚᱨᱰ ᱠᱟᱛᱮ ᱪᱮᱫ ᱞᱤᱧ ᱞᱟᱹᱭᱟ, ᱟᱢᱟᱜ ᱛᱮ ᱤᱭᱩᱴᱩᱵᱽ ᱠᱷᱟᱱ ᱫᱚ᱾ ᱛᱚ ᱟᱹᱞᱤᱧ ᱪᱮᱫ ᱞᱤᱧ ᱪᱤᱠᱟᱹᱭᱟ? ᱟᱹᱵᱤᱱ ᱥᱟᱦᱚᱥ ᱠᱟᱛᱮ ᱡᱩᱫᱤ ᱵᱟᱹᱵᱤᱱ ᱞᱟᱹᱭᱟ ᱟᱹᱵᱤᱱᱟᱜ ᱫᱩᱠ, ᱛᱟᱦᱚᱞᱮ ᱠᱷᱟᱱ ᱫᱚ ᱟᱹᱞᱤᱧ ᱪᱮᱫ ᱠᱟᱛᱮ ᱞᱤᱧ ᱞᱟᱹᱭ ᱫᱟᱲᱮᱭᱟᱜᱼᱟ, ᱞᱟᱹᱭ ᱵᱤᱱ ᱥᱮ? ᱟᱹᱞᱤᱧ ᱦᱚᱸᱞᱤᱧ ᱠᱷᱚᱡᱚᱜ ᱠᱟᱱᱟ ᱡᱟᱛᱮ ᱟᱹᱞᱤᱧ ᱦᱚᱸᱞᱤᱧ ᱞᱟᱹᱭ ᱫᱟᱲᱮᱭᱟᱜ ᱢᱟ, ᱟᱡᱟᱜ ᱡᱟᱦᱟᱸᱴᱟᱜ ᱵᱟᱭᱳᱰᱟᱴᱟ ᱚᱱᱟ ᱞᱤᱧ ᱜᱚᱴᱟ ᱞᱤᱧ ᱯᱟᱥᱱᱟᱣ ᱫᱟᱲᱮᱭᱟᱜ ᱢᱟ, ᱵᱟᱹᱞᱤᱧ ᱫᱟᱲᱮᱭᱟᱜᱼᱟ᱾ ᱚᱱᱟ ᱟᱹᱵᱤᱱ ᱛᱟᱭᱚᱢᱮᱫᱼᱟ ᱵᱤᱱ, ᱱᱤᱛᱚᱜ ᱫᱷᱟᱹᱵᱤᱡ ᱛᱮᱦᱚᱸ ᱪᱮᱫ ᱦᱚᱸ ᱵᱟᱹᱵᱤᱱ ᱪᱤᱠᱟᱹᱭᱮᱫ᱾ ᱟᱪᱪᱷᱟ᱾ ᱟᱫᱚ ᱟᱪᱪᱷᱟ, ᱟᱹᱞᱤᱧᱟᱜ ᱟᱡᱟᱜ ᱤᱭᱩᱴᱩᱵᱽ ᱨᱮᱢᱟ ᱵᱟᱝ ᱜᱟᱱᱚᱜ ᱠᱟᱱᱟ, ᱛᱚ ᱟᱯᱮ ᱠᱚᱣᱟᱜ ᱜᱮᱛᱚ ᱜᱚᱲᱚ ᱥᱚᱯᱚᱦᱚᱫ, ᱟᱯᱮ ᱜᱮᱛᱚ ᱱᱤᱛᱚᱜ ᱪᱮᱛᱟᱱ ᱥᱮᱫ ᱨᱮ ᱢᱮᱱᱟᱜ ᱯᱮᱭᱟ, ᱟᱯᱮᱭᱟᱜ ᱨᱮᱜᱮ ᱛᱚ ᱵᱷᱟᱭᱨᱟᱞ, ᱛᱚᱵᱮ ᱪᱮᱫ ᱪᱤᱠᱟᱹ? ᱟᱪᱪᱷᱟ, ᱟᱸᱡᱚᱢ ᱵᱤᱱ ᱥᱮ, ᱠᱟᱛᱷᱟ ᱫᱚ ᱦᱩᱭᱩᱜ ᱠᱟᱱᱟ, ᱟᱹᱵᱤᱱ ᱡᱩᱫᱤ ᱠᱟᱹᱴᱤᱡ ᱵᱟᱹᱵᱤᱱ ᱩᱰᱩᱠ ᱞᱮᱱᱠᱷᱟᱱ, ᱟᱹᱞᱤᱧ ᱢᱟᱛᱚ ᱢᱮᱱᱟᱜ ᱞᱤᱧᱟ ᱛᱚ, ᱦᱮᱸ ᱥᱮ? ᱦᱳᱭ, ᱟᱫᱚ? ᱟᱫᱚ, ᱟᱪᱪᱷᱟ, ᱰᱤᱴᱮᱞᱥ ᱞᱤᱧ ᱞᱟᱹᱭ ᱟᱵᱤᱱ ᱠᱟᱱᱟ, ᱨᱮᱠᱚᱨᱰ ᱫᱚ ᱟᱞᱚᱵᱤᱱ ᱨᱮᱠᱚᱨᱰᱟ, ᱵᱩᱡᱷᱟᱹᱣ? ᱵᱟᱝ, ᱪᱮᱫ ᱨᱮᱠᱚᱨᱰ ᱠᱟᱛᱮ ᱪᱮᱫ ᱦᱩᱭᱩᱜ ᱛᱟᱹᱞᱤᱧᱟ? ᱰᱤᱴᱮᱞᱥ ᱞᱟᱹᱭ ᱵᱤᱱ ᱥᱮ᱾ ᱟᱪᱪᱷᱟ, ᱛᱤᱥ ᱠᱷᱚᱱᱟᱜ ᱟᱫ ᱟᱠᱟᱱᱟ, ᱞᱟᱹᱭ ᱵᱤᱱ ᱥᱮ? ᱵᱩᱫᱷᱵᱟᱨ ᱥᱮᱛᱟᱜ ᱠᱷᱚᱱᱟᱜ, ᱵᱩᱫᱷᱵᱟᱨ ᱥᱮᱛᱟᱜ ᱜᱮ ᱦᱚᱭᱛᱳ᱾ ᱟᱪᱪᱷᱟ, ᱟᱪᱪᱷᱟ᱾ ᱟᱹᱵᱤᱱ ᱴᱷᱮᱱ ᱠᱤᱱ ᱪᱟᱞᱟᱣ ᱞᱮᱱᱟ? ᱦᱮᱡ ᱞᱮᱱᱟ ᱠᱤᱱ, ᱦᱮᱡ ᱫᱚ ᱚᱲᱟᱜ ᱫᱚ ᱵᱟᱹᱠᱤᱱ ᱦᱮᱡ ᱟᱠᱟᱱᱟ, ᱡᱮᱦᱮᱛᱩ ᱥᱴᱟᱯ ᱨᱩᱢ ᱮ ᱛᱮᱭᱟᱨ ᱟᱠᱟᱫᱟ ᱛᱚ ᱦᱟᱱᱮ ᱦᱟᱱᱛᱮ ᱨᱮ, ᱦᱮᱸ? ᱦᱮᱸ, ᱦᱮᱸ᱾ ᱚᱸᱰᱮ ᱛᱚ ᱟᱹᱞᱤᱧ ᱦᱚᱸ ᱞᱟᱦᱟ ᱠᱷᱚᱱ ᱜᱮ ᱞᱟᱹᱭᱟᱫ ᱞᱤᱧ ᱛᱟᱦᱮᱸᱜᱼᱟ᱾ ᱛᱚ ᱞᱟᱦᱟ ᱠᱷᱚᱱ ᱫᱚ ᱟᱹᱞᱤᱧ ᱫᱚ ᱛᱩᱯᱩ ᱨᱮᱦᱚᱸ ᱫᱚᱞᱤᱧ ᱞᱟᱹᱭᱟ, ᱜᱤᱫᱽᱨᱟᱹ ᱢᱤᱫᱽᱨᱟᱹ ᱢᱮᱱᱟᱜ ᱠᱚᱣᱟ, ᱯᱟᱞᱮ ᱢᱟᱭᱟ ᱫᱚ ᱵᱩᱡᱷᱟᱹᱣ ᱜᱮᱭᱟ, ᱵᱟᱝ ᱟᱹᱞᱤᱧ ᱞᱟᱹᱭ ᱟᱫᱮ ᱛᱟᱦᱮᱸᱜᱼᱟ, ᱢᱟᱱᱟ ᱞᱮᱫᱮ ᱜᱮᱭᱟᱞᱤᱧ ᱡᱮ ᱱᱚᱝᱠᱟᱱᱟᱜ ᱫᱚ ᱟᱞᱚᱢ ᱠᱟᱹᱢᱤᱭᱟ, ᱟᱦᱨᱮ ᱵᱟᱦᱨᱮ ᱡᱟ ᱦᱩᱭ ᱠᱟᱱᱟ ᱦᱩᱭ ᱠᱟᱱᱟ, ᱱᱤᱛᱚᱜ ᱫᱚ ᱵᱟᱫ ᱠᱟᱜ ᱢᱮ, ᱚᱱᱠᱟ ᱞᱤᱧ ᱞᱟᱹᱭ ᱟᱫᱮ ᱛᱟᱦᱮᱸᱫ᱾ ᱛᱚ ᱯᱷᱮᱨ ᱡᱩᱫᱤ ᱚᱲᱟᱜ ᱫᱷᱟᱨᱤᱡ ᱟᱹᱜᱩᱣᱟᱭ, ᱜᱤᱫᱽᱨᱟᱹ ᱢᱮᱱᱟᱜ ᱠᱤᱱᱟ ᱴᱩᱠᱩ ᱠᱟᱹᱴᱤᱡ ᱠᱟᱹᱴᱤᱡ ᱠᱤᱱ, ᱡᱩᱫᱤ ᱟᱹᱞᱤᱧ ᱮᱠᱞᱟ ᱞᱤᱧ ᱛᱟᱦᱮᱸ ᱠᱚᱜᱼᱟ ᱥᱮ, ᱟᱹᱞᱤᱧ ᱱᱚᱣᱟ ᱨᱮᱱᱟᱜ ᱫᱚ ᱠᱳᱱᱳ ᱤᱭᱟᱹ ᱵᱟᱹᱞᱤᱧ ᱦᱟᱛᱟᱣ ᱠᱮᱭᱟ, ᱮᱠᱥᱮᱱ ᱵᱟᱹᱞᱤᱧ ᱦᱟᱛᱟᱣ ᱠᱮᱭᱟ᱾ ᱛᱚ ᱟᱹᱵᱤᱱ ᱚᱱᱟ ᱢᱚᱛᱞᱚᱵ ᱛᱮ ᱪᱮᱫ ᱵᱤᱱ ᱞᱟᱹᱭᱫᱟ? ᱟᱹᱵᱤᱱ ᱡᱩᱫᱤ ᱵᱤᱱ ᱞᱟᱹᱭᱟ ᱯᱷᱮᱥ ᱠᱟᱛᱮ ᱵᱷᱤᱰᱤᱭᱳ ᱵᱮᱱᱟᱣ ᱠᱟᱛᱮ ᱡᱩᱫᱤ ᱞᱤᱧ ᱵᱷᱮᱡᱟ ᱵᱤᱱᱟ ᱦᱳᱣᱟᱴᱥᱚᱯ ᱛᱮ, ᱟᱹᱵᱤᱱ ᱵᱤᱱ ᱟᱲᱟᱜ ᱞᱮᱠᱷᱟᱱ ᱫᱚ ᱵᱟᱝ ᱜᱟᱱᱚᱜᱼᱟ? ᱦᱚᱸ, ᱜᱟᱱᱚᱜ ᱜᱮᱭᱟ, ᱜᱟᱱᱚᱜ ᱜᱮᱭᱟ᱾ ᱛᱚ ᱚᱱᱟ ᱵᱮᱯᱟᱨ ᱛᱮ ᱟᱹᱞᱤᱧ ᱞᱤᱧ ᱞᱟᱹᱭᱫᱟ, ᱡᱟᱦᱟᱱᱟᱜ ᱜᱮ ᱞᱤᱜᱟᱞ ᱮᱠᱥᱮᱱ ᱦᱟᱛᱟᱣ ᱦᱩᱭᱩᱜᱼᱟ᱾ ᱟᱡ ᱢᱟ ᱱᱤᱛᱚᱜ ᱩᱱᱤ ᱫᱮᱠᱷᱟᱣ ᱠᱟᱱ ᱛᱟᱭᱟ, ᱞᱟᱹᱭᱟᱭ ᱯᱷᱟᱭᱱᱟᱞᱤ ᱵᱟᱯᱞᱟ ᱦᱩᱭᱱᱟ, ᱚᱱᱟᱭ ᱟᱲᱟᱜ ᱟᱠᱟᱫᱟ᱾ ᱦᱮᱸ, ᱞᱤᱧ ᱧᱮᱞᱮᱫᱼᱟ ᱞᱤᱧ᱾ ᱟᱨ ᱟᱸᱡᱚᱢ ᱵᱤᱱ ᱥᱮ, ᱱᱚᱜᱼᱚᱭ ᱡᱮ ᱵᱮᱝᱜᱟᱞᱳᱨ ᱠᱤᱱ ᱥᱮᱴᱮᱨ ᱮᱱᱟ, ᱱᱤᱛᱚᱜ ᱫᱷᱟᱹᱵᱤᱡ ᱛᱮ ᱠᱳᱱᱳ ᱢᱟᱱᱮ ᱯᱷᱳᱱ ᱦᱚᱸ ᱵᱟᱝ ᱟᱹᱞᱤᱧ ᱴᱷᱮᱱ ᱫᱚ᱾ ᱛᱟᱨ ᱢᱟᱱᱮ ᱟᱹᱞᱤᱧ ᱫᱚ, ᱟᱸᱡᱚᱢ ᱵᱤᱱ, ᱟᱹᱞᱤᱧ ᱫᱚ ᱜᱟᱛᱮ ᱵᱚᱞᱛᱮ ᱪᱮᱫ ᱞᱮᱠᱟ, ᱵᱟᱲᱟᱭ ᱜᱮᱭᱟᱵᱤᱱ, ᱚᱱᱠᱟ ᱫᱚ ᱠᱟᱹᱴᱤᱡ ᱫᱚ ᱛᱟᱦᱮᱱ ᱜᱮᱭᱟ᱾ ᱟᱸᱡᱚᱢ ᱵᱤᱱ, ᱜᱟᱛᱮ ᱨᱮᱫᱚ ᱜᱟᱛᱮ ᱜᱮ᱾ ᱦᱮᱸ, ᱦᱮᱸ᱾ ᱛᱚ ᱟᱹᱵᱤᱱ ᱥᱚᱢᱟᱡᱽ ᱵᱟᱨᱮ ᱛᱮᱵᱤᱱ ᱠᱟᱹᱢᱤᱭᱮᱫᱟ, ᱥᱚᱢᱟᱡᱽ ᱨᱮ ᱨᱳᱥᱴᱟᱨ ᱡᱩᱫᱤ ᱱᱚᱝᱠᱟᱭ ᱜᱟᱹᱞᱛᱤᱭᱟ, ᱛᱚᱵᱮ ᱩᱱᱤ ᱞᱟᱹᱜᱤᱫ ᱯᱟᱯ ᱦᱚᱸ ᱚᱱᱟ ᱫᱚ ᱟᱹᱞᱤᱧ ᱫᱚ ᱥᱟᱯᱳᱨᱴ ᱵᱟᱹᱱᱩᱜ ᱞᱤᱧᱟ ᱚᱱᱠᱟ ᱩᱱᱟᱹᱜ ᱫᱷᱟᱹᱵᱤᱡ ᱫᱚ᱾ ᱛᱚᱵᱮ? ᱵᱟᱲᱟᱭ ᱠᱟᱜ ᱵᱤᱱ, ᱧᱮᱞ ᱵᱤᱱ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱟᱹᱞᱤᱧ ᱫᱚ ᱚᱱᱮ ᱢᱤᱫ ᱫᱷᱟᱣ ᱜᱮᱞᱤᱧ ᱪᱟᱞᱟᱣ ᱟᱠᱟᱱ ᱛᱟᱦᱮᱸᱫ, ᱟᱹᱵᱤᱱ ᱵᱤᱱ ᱴᱷᱤᱠᱟᱹᱭᱟ, ᱟᱹᱵᱤᱱᱟᱜ ᱛᱤ ᱛᱮ ᱞᱟᱹᱭ ᱜᱟᱱᱚᱜᱼᱟ, ᱥᱚᱲᱮ ᱫᱟᱠᱟ ᱞᱤᱧ ᱡᱚᱢ ᱟᱠᱟᱫᱼᱟ᱾ ᱦᱮᱸ ᱥᱮ ᱵᱟᱝ? ᱢᱤᱫ ᱫᱷᱟᱣ ᱵᱟᱹᱞᱤᱧ ᱪᱟᱞᱟᱣᱟ? ᱦᱳᱭ, ᱟᱸᱡᱚᱢ ᱵᱤᱱ, ᱚᱱᱟ ᱢᱟᱞᱤᱧ ᱵᱩᱡᱷᱟᱹᱣ ᱜᱮᱭᱟ᱾ ᱛᱚ ᱟᱹᱞᱤᱧᱟᱜ ᱢᱤᱫ ᱫᱷᱟᱣ ᱜᱟᱱ ᱵᱟᱹᱲᱤᱡ ᱵᱮᱵᱚᱦᱟᱨ ᱵᱟᱝ, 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 ᱟᱹᱞᱤᱧ ᱫᱚ ᱟᱹᱵᱤᱱᱟᱜ ᱫᱚ ᱪᱮᱫ ᱦᱚᱸ ᱚᱱᱠᱟ ᱵᱟᱹᱞᱤᱧ ᱟᱸᱡᱚᱢ ᱟᱠᱟᱫᱟ᱾ ᱟᱨ ᱪᱮᱫ ᱞᱤᱧ ᱞᱟᱹᱭ ᱟᱵᱤᱱᱟ, ᱟᱨ ᱟᱹᱞᱤᱧ ᱦᱚᱸ ᱵᱟᱭ ᱞᱟᱹᱭ ᱟᱠᱟᱫ ᱞᱤᱧ ᱛᱟᱦᱮᱱᱟ, ᱦᱮᱸ ᱥᱮ, ᱥᱟᱹᱨᱤ ᱯᱟᱹᱛᱭᱟᱹᱜ ᱵᱤᱱ, ᱟᱹᱞᱤᱧ ᱦᱚᱸ ᱵᱟᱭ ᱞᱟᱹᱭ ᱟᱠᱟᱫ ᱞᱤᱧᱟ᱾ ᱟᱨ ᱟᱯᱮ ᱚᱸᱰᱮ ᱚᱠᱚᱭ ᱠᱚ ᱢᱮᱱᱟᱜ ᱟᱠᱟᱫ ᱠᱚᱣᱟ ᱚᱱᱠᱟ, ᱩᱱᱠᱩ ᱦᱚᱸ ᱵᱟᱭ ᱞᱟᱹᱭ ᱟᱠᱟᱫ ᱠᱚᱣᱟ, ᱩᱱᱠᱩ ᱠᱚ ᱛᱟᱭᱚᱢ ᱞᱤᱧ ᱠᱩᱞᱤᱭᱮᱫ ᱠᱚᱫᱚ᱾ ᱦᱳᱭ, ᱦᱳᱭ, ᱦᱳᱭ᱾ ᱟᱫᱚ ᱟᱹᱵᱤᱱ ᱡᱩᱫᱤ ᱥᱴᱮᱯ ᱵᱟᱹᱵᱤᱱ ᱦᱟᱛᱟᱣᱟ, ᱟᱞᱮ ᱫᱚ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ᱾ ᱟᱹᱵᱤᱱᱟᱜ ᱯᱷᱳᱴᱳ ᱥᱟᱶᱛᱮ ᱜᱤᱫᱽᱨᱟᱹ ᱯᱤᱫᱽᱨᱟᱹ ᱚᱱᱠᱟ ᱟᱹᱵᱤᱱ ᱟᱹᱜᱩ ᱠᱚᱵᱤᱱ, ᱚᱱᱠᱟ ᱯᱷᱳᱴᱳ ᱠᱟᱛᱮᱫ, ᱢᱟᱱᱮ ᱯᱷᱳᱴᱳ ᱵᱚᱞᱛᱮ ᱪᱮᱫ ᱞᱮᱠᱟ, ᱠᱮᱢᱮᱨᱟ ᱥᱟᱢᱟᱝ ᱨᱮ ᱨᱚᱲ ᱵᱤᱱ ᱡᱮ ᱱᱩᱭ ᱱᱚᱝᱠᱟ ᱱᱚᱝᱠᱟ ᱠᱟᱛᱮᱫ ᱱᱚᱝᱠᱟ ᱪᱟᱞᱟᱣ ᱠᱟᱱᱟ, ᱛᱚ ᱰᱤᱴᱮᱞᱥ ᱞᱤᱧ ᱞᱟᱹᱭ ᱟᱹᱵᱤᱱ ᱠᱟᱱᱟ, ᱦᱮᱸ ᱥᱮ᱾ ᱟᱫᱚ ᱟᱹᱞᱤᱧ ᱡᱩᱫᱤ ᱚᱱᱠᱟ ᱞᱤᱧ ᱠᱚᱨᱟᱣᱟ, ᱟᱹᱞᱤᱧ ᱪᱮᱫ ᱯᱷᱚᱞ ᱞᱤᱧ ᱧᱟᱢᱟ? ᱯᱷᱚᱞ ᱵᱟᱝ? ᱦᱳᱭ᱾ ᱟᱪᱪᱷᱟ, ᱚᱱᱠᱟ ᱵᱟᱹᱵᱤᱱ ᱠᱚᱨᱟᱣ ᱠᱷᱟᱱ ᱫᱚ, ᱪᱮᱫ ᱤᱧ ᱞᱟᱹᱭ ᱟᱵᱤᱱᱟ, ᱛᱟᱦᱚᱞᱮ ᱵᱩᱫᱽᱫᱷᱤ ᱫᱤᱥᱟᱹ ᱫᱚ ᱪᱮᱫ ᱞᱤᱧ ᱮᱢ ᱫᱟᱲᱮᱭᱟᱵᱤᱱᱟ? ᱟᱸᱡᱚᱢ ᱵᱤᱱ᱾ ᱟᱹᱵᱤᱱ ᱞᱟᱹᱭ ᱵᱤᱱ, ᱵᱩᱫᱽᱫᱷᱤ ᱫᱤᱥᱟᱹ ᱢᱮᱱ ᱠᱟᱛᱷᱟ ᱢᱟ ᱚᱱᱟᱜᱮ᱾ ᱟᱹᱞᱤᱧ ᱫᱚᱞᱤᱧ ᱠᱷᱚᱡᱚᱜ ᱠᱟᱱ ᱛᱟᱦᱮᱸᱫ, ᱟᱹᱞᱤᱧᱤᱡ ᱦᱚᱲ ᱫᱚ ᱟᱹᱞᱤᱧᱤᱡ ᱜᱮ ᱦᱩᱭᱩᱜ ᱢᱟᱭ, ᱤᱱᱟᱹ ᱢᱚᱛᱞᱚᱵ ᱞᱤᱧ ᱠᱷᱚᱡᱚᱜ ᱠᱟᱱᱟ᱾ ᱛᱚ ᱚᱱᱟ ᱵᱟᱨᱮ ᱛᱮ ᱟᱹᱞᱤᱧ ᱪᱮᱫ ᱪᱤᱠᱟᱹ ᱦᱩᱭᱩᱜ ᱛᱟᱹᱞᱤᱧᱟ, ᱟᱹᱞᱤᱧ ᱚᱱᱟ ᱞᱟᱹᱭ ᱟᱹᱞᱤᱧ ᱵᱤᱱ᱾ ᱚᱱᱟ ᱵᱟᱨᱮ ᱛᱮᱫᱚ ᱮᱠ ᱠᱟᱡᱽ ᱵᱤᱱ, ᱟᱸᱡᱚᱢ ᱵᱤᱱ᱾ ᱪᱮᱫ, ᱞᱟᱹᱭ ᱵᱤᱱ᱾ ᱟᱫᱚ ᱪᱮᱫ ᱤᱧ ᱞᱟᱹᱭ ᱟᱵᱤᱱᱟ, ᱛᱷᱟᱱᱟ ᱨᱮ ᱰᱟᱭᱨᱤ ᱜᱚᱫ ᱠᱟᱜ ᱵᱤᱱ ᱟᱨ ᱪᱮᱫ᱾ ᱨᱚᱲ ᱢᱮᱱᱟᱜ ᱛᱟᱭᱟ, ᱟᱹᱞᱤᱧ ᱡᱩᱫᱤ ᱞᱤᱧ ᱰᱟᱭᱨᱤᱭᱟ ᱥᱮ ᱵᱷᱟᱹᱜᱤ ᱞᱮᱠᱟ ᱠᱚ ᱡᱷᱩᱞᱟᱹᱣᱮᱭᱟ, ᱟᱲᱟᱜ ᱦᱚᱸ ᱵᱟᱠᱚ ᱟᱲᱟᱜ ᱮᱭᱟ᱾ ᱚᱱᱟ ᱦᱚᱸ ᱡᱷᱟᱢᱮᱞᱟ ᱵᱮᱯᱟᱨ ᱠᱟᱱᱟ᱾ ᱟᱨ ᱱᱤᱛᱚᱜ ᱮᱢᱚᱱ ᱡᱟᱭᱜᱟ ᱨᱮ ᱯᱷᱟᱥᱟᱣ ᱠᱟᱱᱟ, ᱵᱟᱲᱟᱭ ᱠᱟᱜ ᱵᱤᱱ, ᱢᱟᱱᱮ ᱱᱤᱛᱚᱜ ᱟᱸᱡᱚᱢ ᱵᱤᱱ ᱥᱮ, ᱰᱤᱴᱮᱞᱥ ᱟᱸᱡᱚᱢ ᱵᱤᱱ, ᱞᱤᱧ ᱞᱟᱹᱭ ᱟᱵᱤᱱ ᱠᱟᱱᱟᱞᱤᱧ᱾ ᱢᱟᱱᱮ ᱡᱚᱜᱚᱛᱯᱚᱛᱤ ᱫᱚ ᱞᱟᱹᱭ ᱫᱟᱭ ᱟᱡᱟᱜ ᱵᱮᱯᱟᱨ ᱛᱮᱜᱮ, ᱦᱮᱸ ᱥᱮ? ᱦᱮᱸ᱾ ᱟᱹᱵᱤᱱ ᱵᱟᱯᱞᱟ ᱯᱚᱨᱮ, ᱢᱟᱱᱮ 2 ᱥᱮᱨᱢᱟ ᱥᱮ 3 ᱥᱮᱨᱢᱟ ᱯᱚᱨᱮ ᱠᱷᱚᱱ ᱜᱮ ᱩᱱᱤ ᱠᱩᱲᱤ ᱥᱟᱞᱟᱜ ᱫᱚ ᱨᱚᱯᱚᱲᱟᱭ᱾ ᱦᱮᱸ᱾ ᱟᱫᱚ ᱟᱹᱵᱤᱱ ᱵᱤᱱ ᱫᱷᱚᱨᱟᱣ ᱞᱮᱫᱮᱭᱟ ᱥᱮ ᱵᱟᱝᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱛᱚᱵᱮ ᱵᱟᱝᱟ, ᱵᱟᱝᱟ, ᱵᱟᱹᱞᱤᱧ ᱫᱷᱚᱨᱟᱣ ᱠᱟᱫᱮᱭᱟ᱾ ᱟᱪᱪᱷᱟ, ᱴᱷᱤᱠ ᱜᱮᱭᱟ, ᱠᱳᱱᱳ ᱵᱮᱯᱟᱨ ᱵᱟᱝ ᱠᱟᱱᱟ᱾ ᱟᱪᱪᱷᱟ, ᱟᱹᱞᱤᱧ ᱵᱟᱯᱞᱟ 2 ᱥᱮᱨᱢᱟ 3 ᱥᱮᱨᱢᱟ ᱯᱚᱨᱮ ᱢᱟ ᱟᱹᱞᱤᱧ ᱢᱟ ᱵᱟᱦᱨᱮ ᱨᱮᱜᱮ ᱞᱤᱧ ᱛᱟᱦᱮᱸ ᱠᱟᱱᱟ᱾ 16 ᱥᱟᱞ ᱨᱮ ᱡᱩᱫᱤ ᱞᱤᱧ ᱵᱟᱯᱞᱟ ᱟᱠᱟᱱᱟ, ᱦᱮᱸ? ᱦᱮᱸ, ᱦᱮᱸ᱾ 16, 17, 18, 19, 20 ᱥᱟᱞ ᱨᱮᱞᱤᱧ ᱨᱩᱣᱟᱹᱲ ᱦᱮᱡ ᱟᱠᱟᱱᱟ᱾ 20 ᱥᱟᱞ ᱨᱮ ᱠᱩᱲᱤ ᱜᱤᱫᱽᱨᱟᱹ ᱦᱩᱭ ᱟᱠᱟᱱ ᱛᱟᱹᱞᱤᱧᱟ, ᱦᱮᱸ? ᱟᱨ 20 ᱥᱟᱞ ᱨᱮ ᱡᱩᱫᱤ ᱠᱩᱲᱤ ᱜᱤᱫᱽᱨᱟᱹ ᱦᱩᱭ ᱟᱠᱟᱱ ᱛᱟᱹᱞᱤᱧᱟ, ᱛᱚ ᱟᱡ ᱥᱟᱞᱟᱜ ᱫᱚ ᱛᱤᱥ ᱠᱷᱚᱱ ᱪᱤᱱᱦᱟᱹᱯ ᱦᱩᱭ ᱜᱚᱫ ᱮᱱᱟ? ᱪᱮᱫ ᱟᱸᱡᱚᱢ ᱠᱮᱫᱟ ᱵᱤᱱ ᱛᱚ? ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱫᱚ ᱱᱚᱣᱟ ᱜᱮ ᱯᱨᱚᱢᱟᱱᱚᱜ ᱠᱟᱱᱟ ᱡᱮ ᱮᱥᱴᱤ ᱦᱮᱨᱮᱞᱟᱜ ᱰᱮᱠᱮ ᱨᱮᱜᱮ ᱞᱚᱥᱚᱫ ᱦᱮᱱᱟᱜᱼᱟ᱾ ᱵᱟᱹᱦᱩ ᱛᱟᱦᱮᱱ ᱛᱩᱞᱩᱡ ᱩᱱᱤ ᱜᱮ ᱟᱨ ᱮᱴᱟᱜ ᱠᱩᱲᱤ ᱥᱚᱸᱜᱮ ᱞᱤᱝ ᱞᱟᱝ ᱦᱮᱱᱟᱜ ᱛᱟᱭᱟ᱾ ᱵᱟᱹᱦᱩ ᱛᱟᱦᱮᱱ ᱛᱩᱞᱩᱡ ᱪᱮᱫ ᱨᱮᱭᱟᱜ ᱮᱴᱟᱜ ᱠᱩᱲᱤ ᱥᱚᱸᱜᱮ ᱞᱤᱝ ᱞᱟᱝ ᱮᱭᱟ? ᱟᱢ ᱵᱟᱹᱦᱩ ᱵᱟᱢ ᱢᱟᱨ ᱫᱟᱲᱮᱣᱟᱭ ᱠᱟᱱᱟ ᱟᱨ ᱮᱴᱟᱜ ᱠᱩᱲᱤᱢ ᱯᱷᱳᱱ ᱟᱠᱚ ᱠᱟᱱ, ᱢᱟᱱᱮ ᱞᱟᱡᱟᱣ ᱥᱚᱨᱚᱢ ᱫᱚᱨᱠᱟᱨ ᱠᱟᱱ ᱛᱟᱢᱟ᱾ ᱫᱚᱜᱽᱞᱟ ᱜᱮᱱᱮ ᱮᱢ, ᱢᱟᱱᱮ ᱪᱮᱫ ᱞᱮᱠᱟᱱ ᱪᱤᱱᱛᱟᱹ ᱫᱷᱟᱨᱟ ᱛᱟᱭ ᱵᱷᱟᱹᱭ ᱩᱱᱤᱭᱟᱜ ᱫᱚ? ᱱᱟᱝᱴᱟ ᱜᱮᱱᱮ ᱮᱢ᱾ ᱵᱟᱹᱦᱩᱭ ᱢᱮᱱᱫᱟ ᱮᱴᱟᱜ ᱦᱚᱲ ᱥᱚᱸᱜᱮ ᱜᱷᱟᱯᱟ ᱜᱷᱚᱯᱚᱜ ᱠᱟᱱ ᱜᱮᱭᱟ᱾ ᱟᱢ ᱡᱩᱫᱤ ᱮᱴᱟᱜ ᱦᱚᱲ ᱠᱩᱲᱤ ᱥᱚᱸᱜᱮ ᱤᱭᱟᱹᱢ ᱛᱟᱦᱮᱱᱟ, ᱞᱤᱝ ᱞᱟᱝ ᱛᱟᱦᱮᱱ ᱛᱟᱢᱟ, ᱩᱱᱤ ᱥᱚᱸᱜᱮ ᱥᱟᱨᱟᱫᱤᱱ ᱯᱷᱳᱱ ᱛᱮ ᱵᱮᱥᱛᱚᱢ ᱛᱟᱦᱮᱱᱟ, ᱛᱟᱦᱞᱮ ᱟᱢ ᱵᱟᱹᱦᱩ ᱫᱚ ᱮᱴᱟᱜ ᱠᱚᱲᱟ ᱥᱚᱸᱜᱮ ᱢᱟᱨ ᱪᱩᱜ ᱜᱮᱭᱟᱭ ᱛᱚ᱾ बात तो सही है। ᱟᱢ ᱵᱟᱹᱦᱩ ᱥᱚᱢᱚᱭ ᱵᱟᱢ ᱮᱢᱟᱭᱟ, ᱟᱨ ᱵᱟᱹᱦᱩ ᱛᱟᱦᱮᱱ ᱛᱩᱞᱩᱡ ᱮᱴᱟᱜ ᱠᱩᱲᱤ ᱯᱷᱳᱱ ᱛᱮ ᱥᱚᱵ ᱥᱚᱢᱚᱭᱮᱢ ᱜᱟᱞᱢᱟᱨᱟᱣᱟ ᱥᱤᱧ ᱧᱤᱫᱟᱹ, ᱛᱚ ᱟᱢ ᱵᱟᱹᱦᱩ ᱫᱚᱭ ᱪᱤᱠᱟᱹ ᱮᱴᱟᱜ ᱠᱚᱲᱟ ᱵᱟᱭ ᱧᱟᱢ ᱠᱚᱣᱟ ᱴᱟᱯᱟᱴᱚᱯ ᱞᱟᱹᱜᱤᱫ ᱫᱚ? ᱩᱱᱤ ᱦᱚᱸᱛᱚ ᱥᱟᱱᱟᱭᱮ ᱜᱮᱭᱟ᱾ ᱟᱢ ᱴᱟᱭᱤᱢ ᱵᱟᱢ ᱮᱢ ᱫᱟᱲᱮᱣᱟᱭ ᱠᱟᱱ ᱛᱮᱫᱚ ᱪᱤᱠᱟᱹᱭᱮᱱᱟ? ᱮᱴᱟᱜ ᱠᱚᱲᱟ ᱫᱚ ᱵᱟᱹᱱᱩᱜ ᱠᱚᱣᱟ ᱫᱩᱱᱤᱭᱟᱹ ᱨᱮ? ᱩᱱᱠᱩ ᱴᱟᱭᱤᱢ ᱠᱚ ᱮᱢᱟᱭ ᱠᱟᱱᱟ ᱜᱷᱟᱯᱟ ᱜᱷᱚᱯ ᱞᱟᱹᱜᱤᱫ᱾ ᱤᱧ ᱫᱚ ᱱᱚᱣᱟ ᱠᱚ ᱥᱚᱵ ᱠᱚᱨᱟᱣ ᱨᱮᱱᱟᱜ ᱠᱳᱱᱳ ᱤᱪᱪᱷᱟᱹ ᱵᱟᱝ ᱛᱟᱦᱮᱸ ᱠᱟᱱ ᱛᱤᱧᱟᱹ, ᱠᱤᱱᱛᱩ ᱤᱧ ᱫᱚᱠᱚ ᱵᱟᱫᱽᱫᱷᱚ ᱟᱠᱟᱫᱤᱧᱟ᱾ ᱦᱮᱸ ᱥᱮ, ᱞᱟᱦᱟᱨᱮ ᱢᱤᱫᱴᱟᱝ ᱠᱟᱛᱷᱟᱧ ᱞᱟᱹᱭᱟ ᱠᱤ ᱥᱮᱠᱮᱱᱰ ᱤᱧ ᱢᱮᱨᱮᱰ ᱟᱠᱟᱫᱼᱟ, ᱟᱯᱮ ᱯᱟᱹᱛᱭᱟᱹᱜ ᱟᱨ ᱵᱟᱯᱮ ᱯᱟᱹᱛᱭᱟᱹᱜ᱾ ᱵᱟᱨᱭᱟ ᱵᱟᱯᱞᱟ ᱠᱟᱛᱮ ᱫᱚ ᱠᱤᱨᱛᱟᱵ ᱟᱠᱟᱫᱟ᱾ ᱮᱠᱮᱱ ᱟᱢ ᱯᱷᱟᱥᱴ ᱨᱮ ᱵᱟᱹᱦᱩ ᱵᱟᱢ ᱴᱟᱯᱟᱴᱚᱯ ᱫᱟᱲᱮᱣᱟᱭ ᱠᱟᱱᱟ, ᱟᱨ ᱱᱩᱭ ᱠᱮᱫᱟ ᱟᱢ ᱴᱟᱯᱟᱴᱚᱯ ᱫᱟᱲᱮᱣᱟᱭᱟ᱾ ᱱᱟᱝᱴᱟ ᱜᱮ ᱱᱩᱭ ᱦᱚᱸ ᱧᱮᱞᱮᱭᱟ, ᱟᱢ ᱵᱟᱢ ᱴᱟᱯᱟᱴᱚᱯ ᱫᱟᱲᱮᱭᱟᱭ ᱠᱷᱟᱡ ᱱᱩᱭ ᱥᱮᱠᱮᱱᱰ ᱵᱟᱹᱦᱩ ᱦᱚᱸᱢ ᱧᱮᱞᱮᱭᱟ ᱮᱴᱟᱜ ᱠᱚᱲᱟ ᱥᱚᱸᱜᱮ ᱴᱟᱯᱟᱴᱚᱯ ᱦᱤᱡᱩᱜ ᱠᱟᱱᱟ᱾ भाई साहब, कुछ ज्यादा नहीं हो गया ये? मतलब, कुछ भी। ᱞᱟᱦᱟ ᱠᱷᱚᱱᱤᱧ ᱵᱷᱟᱵᱤ ᱞᱮᱜᱼᱟ, ᱤᱧ ᱛᱤᱥ ᱨᱮᱦᱚᱸ ᱰᱤᱵᱷᱳᱨᱥ ᱵᱟᱹᱧ ᱮᱢᱟᱭᱟ, ᱴᱷᱤᱠ ᱜᱮᱭᱟ᱾ ᱰᱤᱵᱷᱳᱨᱥ ᱮᱢ ᱞᱮᱠᱷᱟᱱ ᱥᱮ ᱱᱩᱭ ᱡᱟᱦᱟᱸ ᱠᱷᱟᱧᱪᱟ ᱨᱮ ᱢᱮᱱᱟᱭᱟ ᱥᱮ, ᱚᱱᱟ ᱠᱷᱟᱧᱪᱟ ᱠᱷᱚᱱ ᱢᱟ ᱩᱰᱟᱹᱜ ᱟᱭ᱾ ᱳᱦᱳ, ᱛᱟᱦᱞᱮᱧ ᱵᱩᱡᱽ ᱠᱮᱫᱟ, ᱟᱢᱟᱜ ᱫᱷᱟᱱᱫᱟ ᱫᱚ ᱦᱮᱱᱟᱜᱼᱟ ᱵᱟᱱᱟᱨ ᱠᱤᱱ ᱜᱮ ᱴᱟᱯᱟᱴᱚᱯ ᱠᱤᱱ ᱢᱮᱱᱮᱡᱽ᱾ ᱴᱤᱵᱷᱤ ᱥᱤᱨᱤᱭᱟᱞ ᱵᱟᱢ ᱧᱮᱞ ᱠᱟᱫᱟ? ᱱᱩᱭ ᱥᱚᱸᱜᱮ ᱵᱟᱨᱭᱟ ᱤᱭᱟᱹ ᱠᱤᱱ ᱛᱟᱦᱮᱱᱟ, ᱵᱟᱨᱭᱟ ᱥᱚᱛᱟᱱ ᱠᱤᱱ ᱛᱟᱦᱮᱱᱟ, ᱢᱤᱫᱴᱮᱡ ᱵᱟᱹᱦᱩᱭ ᱛᱟᱦᱮᱱ ᱛᱟᱭᱟ, ᱢᱤᱫᱴᱮᱡ ᱟᱡ ᱜᱟᱨᱞᱯᱷᱨᱮᱱᱰ ᱛᱟᱦᱮᱱ ᱛᱟᱭᱟ, ᱟᱨ ᱢᱤᱫᱴᱮᱡ ᱠᱚᱲᱟ᱾ ᱥᱮᱨᱚᱠᱚᱢ ᱟᱢ ᱦᱚᱸ ᱢᱮᱱᱫᱟ ᱩᱱᱤ ᱟᱡ ᱵᱟᱹᱦᱩ ᱦᱚᱸᱢ ᱢᱟᱨᱮᱭᱟ, ᱟᱨ ᱱᱚᱛᱮ ᱥᱮᱠᱮᱱᱰ ᱵᱟᱹᱦᱩ ᱦᱚᱸᱢ ᱢᱟᱨᱮᱭᱟ᱾ ᱱᱚᱣᱟ ᱜᱮᱛᱚ ᱟᱢᱟᱜ ᱫᱷᱟᱱᱫᱟ ᱫᱚ, ᱚᱱᱟ ᱞᱟᱹᱜᱤᱫ ᱛᱮᱢ ᱢᱮᱱᱫᱟ ᱡᱮ ᱩᱱᱤ ᱫᱚ ᱰᱤᱵᱷᱳᱨᱥ ᱵᱟᱹᱧ ᱮᱢᱟᱭᱟ᱾ ᱰᱤᱵᱷᱳᱨᱥ ᱮᱢᱟᱭ ᱞᱟᱹᱜᱤᱫ ᱛᱮ ᱩᱱᱤ ᱫᱚ ᱪᱷᱩᱴᱠᱟᱨᱟᱜᱼᱟ, ᱡᱟᱛᱮ ᱩᱱᱤ ᱛᱚᱠᱷᱚᱱ ᱫᱚ ᱩᱱᱤᱭᱟᱜ ᱫᱚ ᱢᱟᱨ ᱵᱟᱝ ᱧᱟᱢ ᱛᱟᱭᱟ᱾ ᱟᱨ ᱡᱩᱫᱤ ᱰᱤᱵᱷᱳᱨᱥ ᱵᱟᱢ ᱮᱢᱟᱭᱟ, ᱛᱟᱦᱚᱞᱮ ᱱᱤᱥᱪᱚᱭ ᱪᱟᱞᱟᱣ ᱠᱟᱛᱮ ᱩᱱᱤ ᱦᱚᱸ ᱢᱟᱨ ᱞᱟᱜᱟᱣᱮᱭᱟ᱾ ᱱᱚᱣᱟ ᱜᱮᱛᱟᱢ ᱛᱚ ᱟᱢᱟᱜ ᱫᱷᱟᱱᱫᱟ᱾ ᱪᱤᱞᱤ ᱛᱚᱜᱽᱞᱟ ᱤᱱᱥᱟᱱ ᱭᱟ ᱟᱢ ᱫᱚ, ᱪᱷᱤ, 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 ᱪᱷᱤ᱾ কি মানুষ রে বাবা, ছি। ᱰᱮᱠᱮᱧ ᱢᱟᱨ ᱛᱟᱢᱟ, ᱵᱩᱡᱷᱟᱹᱣ ᱥᱮ? ᱪᱮᱫ ᱠᱷᱟᱹᱞᱤ ᱰᱮᱠᱮ ᱜᱮᱧ ᱢᱟᱨ ᱛᱟᱢᱟ, ᱰᱮᱠᱮ ᱜᱮᱧ ᱢᱟᱨ ᱛᱟᱢᱟ᱾ ᱟᱨ ᱞᱟᱦᱟ ᱨᱮᱭᱟᱜ ᱥᱟᱢᱟᱱ ᱦᱮᱱᱟᱜᱼᱟ, ᱚᱱᱟ ᱫᱚ ᱵᱟᱝ ᱢᱟᱨ ᱥᱟᱱᱟ ᱢᱮ, ᱠᱷᱟᱹᱞᱤ ᱰᱮᱠᱮ ᱞᱟᱵᱷᱟᱨ ᱠᱟᱱ ᱜᱮᱭᱟᱢ ᱥᱮ ᱪᱮᱫ? ᱱᱟᱝᱴᱟ ᱜᱮ, ᱚᱱᱟ ᱞᱟᱹᱜᱤᱫ ᱜᱮ ᱟᱢ ᱵᱟᱹᱦᱩ ᱫᱚ ᱡᱟᱹᱱᱤᱡ ᱮᱴᱟᱜ ᱠᱚᱲᱟ ᱥᱚᱸᱜᱮ ᱴᱟᱯᱟᱴᱚᱯ ᱦᱚᱪᱚᱜ ᱠᱟᱱᱟᱭ, ᱟᱢ ᱫᱚ ᱰᱮᱠᱮ ᱞᱟᱵᱷᱟᱨ ᱠᱟᱱ ᱛᱮᱢ᱾ बात तो सही है। ᱥᱚᱵ ᱥᱚᱢᱚᱭ ᱜᱮᱧ ᱢᱮᱛᱟᱭ ᱠᱟᱱᱟ, "ᱰᱮᱠᱮ ᱜᱮᱧ ᱢᱟᱨ ᱛᱟᱢᱟ, ᱰᱮᱠᱮ ᱜᱮᱧ ᱢᱟᱨ ᱛᱟᱢᱟ᱾" ᱟᱫᱚ ᱡᱟᱦᱟᱸ ᱢᱟᱨ ᱨᱮᱭᱟᱜ ᱠᱟᱛᱷᱟ, ᱚᱱᱟ ᱫᱚ ᱵᱟᱢ ᱢᱟᱨᱮᱫ ᱛᱟᱭᱟ, ᱠᱷᱟᱹᱞᱤ ᱰᱮᱠᱮ ᱜᱮᱢ ᱢᱟᱨᱮᱫ ᱛᱟᱭᱟ᱾ ᱚᱱᱟ ᱞᱟᱹᱜᱤᱫ ᱜᱮ ᱟᱢ ᱵᱟᱹᱦᱩ ᱫᱚ ᱮᱴᱟᱜ ᱥᱮᱫ ᱤᱭᱟᱹ ᱦᱤᱡᱩᱜ ᱠᱟᱱᱟ, ᱢᱟᱨ ᱦᱤᱡᱩᱜ ᱠᱟᱱᱟ, ᱞᱟᱦᱟ ᱥᱮᱫ ᱮ ᱢᱟᱨ ᱦᱤᱡᱩᱜ ᱠᱟᱱᱟ᱾ ᱟᱨ ᱡᱟᱦᱟᱸᱭ ᱵᱟᱢ ᱟᱹᱜᱩ ᱠᱟᱫᱮᱭᱟ ᱱᱤᱛᱚᱜ, ᱩᱱᱤ ᱞᱟᱦᱟ ᱨᱮᱭᱟᱜ ᱢᱟᱨᱮ ᱢᱮ, ᱩᱱᱤ ᱦᱚᱸ ᱛᱟᱭᱚᱢ ᱡᱩᱫᱤᱢ ᱢᱟᱨᱮᱭᱟ ᱵᱟᱝ, ᱩᱱᱤ ᱦᱚᱸᱢ ᱧᱮᱞᱮᱭᱟ ᱤᱭᱟᱹᱣ ᱠᱟᱱ ᱛᱟᱢᱟ, ᱫᱟᱹᱲ ᱛᱟᱵ ᱠᱟᱜ ᱛᱟᱢᱟ ᱟᱢ ᱵᱟᱹᱦᱩ᱾ ᱞᱟᱛᱟᱨ ᱥᱮᱫ ᱠᱚᱭᱚᱜ ᱠᱟᱛᱮ ᱤᱭᱟᱹᱭ ᱢᱮ, ᱧᱮᱞ ᱞᱮᱢ ᱥᱮ᱾ ᱟᱢ ᱫᱚ ᱠᱤᱢ ᱤᱭᱟᱹ ᱠᱟᱱᱟ, ᱵᱷᱟᱭᱨᱟᱞ ᱠᱟᱱᱟᱢ ᱥᱮ ᱟᱢ ᱦᱚᱸ ᱱᱚᱝᱠᱟᱱᱤᱡ ᱠᱟᱱ ᱜᱮᱭᱟᱢ? बड़ा हरामी हो बेटा। ᱰᱟᱭᱞᱚᱜ ᱢᱟ ᱵᱮᱨᱮᱫ ᱢᱟ ᱠᱚ ᱡᱮ ᱤᱱᱟᱹ ᱦᱤᱞᱳᱜ ᱛᱤᱧ ᱤᱭᱟᱹ ᱯᱮᱭᱟ, ᱨᱤᱰᱟᱹ ᱜᱚᱡ ᱯᱮᱭᱟᱹᱧ, ᱦᱟᱱᱠᱟ ᱯᱮᱭᱟᱹᱧ, ᱱᱟᱝᱠᱟ ᱯᱮᱭᱟᱹᱧ᱾ ᱚᱦᱚ, ᱟᱢᱟᱜ ᱮᱢᱱᱤ ᱛᱮᱜᱮ ᱵᱟᱲᱟ 1.5 ᱯᱷᱩᱴᱤᱭᱟᱹ ᱦᱚᱲ ᱠᱟᱱᱟᱢ᱾ ᱮᱨ ᱵᱟᱲᱟ ᱥᱟᱹᱨᱤ ᱛᱚ, ᱚᱠᱚᱭᱟᱜ ᱰᱮᱠᱮ ᱨᱮ ᱤᱧᱟᱜ ᱞᱚᱡ ᱤᱧ ᱨᱮᱰᱮᱫᱮᱜᱼᱟ ᱩᱱ ᱢᱟᱨᱟᱝ ᱟᱜ ᱚᱱᱟ ᱦᱚᱸ? ᱢᱟᱱᱮ ᱢᱚᱱᱮ ᱛᱮᱢ ᱢᱮᱱᱟ ᱡᱮ ᱱᱤᱱᱟᱹᱜ ᱢᱚᱴᱟ ᱠᱟᱱ ᱛᱤᱧᱟᱹ ᱞᱚᱡ, ᱟᱨ ᱤᱧᱟᱹᱜ ᱢᱚᱱᱮ ᱛᱮᱫᱚ ᱟᱹᱰᱤ ᱢᱟᱨᱟᱝ ᱠᱟᱱ ᱛᱟᱢᱟ᱾ ᱚᱱᱟ ᱞᱟᱹᱜᱤᱫ ᱛᱮ ᱟᱢ ᱵᱟᱹᱦᱩ ᱫᱚ ᱵᱟᱢ ᱞᱟᱜᱟᱣ ᱫᱟᱲᱮᱭᱟᱭ ᱠᱟᱱᱟ᱾ ᱟᱢ ᱵᱟᱹᱦᱩ ᱫᱚ ᱟᱢᱨᱮᱱ ᱫᱚ ᱵᱟᱭ ᱠᱩᱥᱤᱭᱟᱭ ᱠᱟᱱᱟ, ᱱᱤᱱ ᱢᱟᱨᱟᱝ ᱦᱚᱛᱮᱡ ᱛᱮᱜᱮ᱾ ᱚᱱᱟ ᱞᱟᱹᱜᱤᱫ ᱮᱴᱟᱜ ᱠᱚᱲᱟ ᱥᱚᱸᱜᱮ ᱴᱟᱯᱟᱴᱚᱯ ᱦᱚᱪᱚᱜ ᱠᱟᱱᱟ᱾ ᱟᱢ ᱨᱮᱱ ᱡᱩᱫᱤ ᱱᱤᱱᱟᱹᱜ ᱢᱚᱴᱟ ᱜᱮ ᱛᱟᱦᱮᱸ ᱠᱚᱜᱼᱟᱭ, ᱛᱟᱦᱞᱮ ᱮᱴᱟᱜ ᱠᱚᱲᱟ ᱥᱚᱸᱜᱮ ᱫᱚ ᱟᱢ ᱵᱟᱹᱦᱩ ᱫᱚ ᱵᱟᱭ ᱵᱩᱡᱽ᱾ ᱱᱚᱜᱼᱚ ᱱᱤᱱ ᱢᱟᱨᱟᱝ ᱠᱟᱛᱷᱟ ᱢᱟ ᱜᱟᱹᱲᱤ ᱛᱟᱢ, ᱵᱟᱠᱚ ᱢᱮᱱ ᱠᱟᱫᱟ, ᱠᱷᱟᱹᱞᱤ ᱠᱚᱞᱥᱤ ᱵᱟᱡᱮ ᱵᱮᱥᱤ, ᱥᱮᱨᱚᱠᱚᱢ᱾ ᱱᱚᱜᱼᱚ ᱱᱤᱱ ᱢᱟᱨᱟᱝ ᱛᱟᱢ ᱟᱨ ᱜᱟᱹᱲᱤ ᱱᱤᱱᱟᱹᱜ ᱢᱚᱴᱟᱢ ᱞᱮᱠᱷᱟᱜᱼᱟ, ᱚᱱᱟ ᱞᱟᱹᱜᱤᱫ ᱛᱮ ᱟᱢ ᱵᱟᱹᱦᱩ ᱫᱚ ᱮᱴᱟᱜ ᱠᱚᱲᱟ ᱥᱚᱸᱜᱮ ᱴᱟᱯᱟᱴᱚᱯ ᱦᱚᱪᱚᱜ ᱠᱟᱱᱟ᱾ ᱟᱢ ᱡᱩᱫᱤ ᱱᱤᱱᱟᱹᱜ ᱜᱮ ᱢᱚᱴᱟᱭ ᱛᱟᱦᱮᱸ ᱠᱚᱜ ᱛᱟᱢᱟ, ᱛᱟᱦᱞᱮ ᱟᱢ ᱵᱟᱹᱦᱩ ᱫᱚ ᱮᱴᱟᱜ ᱠᱚᱲᱟ ᱥᱚᱸᱜᱮ ᱫᱚ ᱵᱟᱭ ᱴᱟᱯᱟᱴᱚᱯ ᱦᱚᱪᱚ ᱠᱚᱜᱼᱟ᱾ ᱵᱩᱡᱽ ᱠᱮᱫᱟᱢ? কথা কি ক্লিয়ার না ভেজাল আছে? ᱟᱯᱮ ᱯᱮ ᱧᱮᱞ ᱫᱟᱲᱮᱭᱟᱠᱤᱱ ᱠᱟᱱ ᱜᱮᱭᱟ, ᱱᱩᱠᱤᱱ ᱠᱤᱱ ᱵᱟᱨᱭᱟ ᱵᱟᱨᱭᱟ ᱜᱤᱫᱽᱨᱟᱹ, ᱜᱤᱫᱽᱨᱟᱹ ᱛᱟᱭᱱᱚᱢ ᱨᱮ ᱴᱟᱭᱤᱢ ᱮ ᱣᱮᱥᱴᱟ, ᱯᱷᱮᱨ ᱤᱧ ᱪᱚᱨᱤᱛᱨᱚᱦᱤᱱ ᱱᱟᱨᱤ ᱫᱩᱥᱤᱧ ᱠᱟᱱᱟ᱾ ᱪᱮᱞᱮ ᱟᱢᱤᱧ ᱞᱟᱹᱭᱮᱫ ᱠᱟᱱ ᱥᱮ ᱥᱤᱢᱯᱮᱛᱷᱤ ᱟᱨᱦᱚᱸ ᱡᱷᱟᱲᱟᱣᱟ, ᱯᱞᱟᱥ ᱯᱚᱭᱮᱱᱴ ᱡᱩᱫᱤ ᱵᱟᱭ ᱛᱟᱦᱮᱱ ᱠᱷᱟᱱ ᱥᱮ ᱜᱤᱫᱽᱨᱟᱹ ᱯᱤᱫᱽᱨᱟᱹᱭ ᱟᱹᱜᱩ ᱠᱤᱱᱟ᱾ ᱳ ᱦᱳ ᱦᱳ ᱦᱳ, ᱩᱱᱤ ᱫᱚ ᱛᱟᱦᱞᱮ ᱥᱤᱢᱯᱮᱛᱷᱤ ᱦᱟᱛᱟᱣ ᱦᱮᱡ ᱠᱟᱱᱟ, ᱚᱱᱟ ᱞᱟᱹᱜᱤᱫ ᱵᱷᱤᱰᱤᱭᱳᱭ ᱡᱩᱛ ᱫᱟ᱾ ᱛᱟᱦᱞᱮ ᱱᱚᱣᱟ ᱫᱚ ᱪᱮᱫ ᱠᱟᱱᱟ ᱭᱟ? ᱢᱮᱛᱟᱜᱼᱟ? ᱞᱟᱹᱭ ᱢᱮᱥᱮ᱾ ᱵᱟᱵᱟ, ᱩᱱᱤ ᱠᱚᱨᱟᱣ ᱠᱮᱫᱟ ᱵᱷᱤᱰᱤᱭᱳ, ᱜᱤᱫᱽᱨᱟᱹᱭ ᱟᱹᱜᱩ ᱠᱮᱫ ᱠᱤᱱᱟ, ᱚᱱᱟ ᱫᱚ ᱢᱤᱫᱴᱮᱱ ᱥᱤᱢᱯᱟᱹᱛᱤ ᱦᱟᱛᱟᱣ ᱦᱮᱡ ᱠᱟᱱᱟ᱾ ᱟᱨ ᱟᱢ ᱡᱟᱦᱟᱸ ᱠᱟᱹᱭ ᱞᱮᱠᱟᱢ ᱨᱟᱜ ᱮᱫ ᱯᱷᱮᱥᱮᱠ ᱯᱷᱮᱥᱮᱠ, ᱚᱱᱟ ᱫᱚ ᱥᱤᱢᱯᱟᱹᱛᱤ ᱦᱟᱛᱟᱣ ᱫᱚ ᱵᱟᱝ ᱦᱩᱭᱩᱜ ᱠᱟᱱᱟ᱾ ᱦᱚᱲ ᱠᱚ ᱠᱚᱨᱟᱣ ᱞᱮᱠᱷᱟᱡ ᱫᱚ ᱚᱱᱟ ᱫᱚ ᱟᱢ ᱫᱚ ᱢᱟᱱᱮ ᱱᱟᱴᱚᱠ ᱜᱮ, ᱟᱨ ᱟᱢ ᱡᱟᱦᱟᱸᱢ ᱠᱚᱨᱟᱣ ᱚᱱᱟ ᱫᱚ ᱚᱨᱤᱡᱤᱱᱟᱞ ᱜᱮ᱾ ᱟᱞᱮ ᱫᱚ ᱪᱩᱛᱤᱭᱟᱹᱢ ᱢᱟᱱᱟᱣᱮᱫ ᱞᱮᱭᱟ ᱥᱮ ᱪᱮᱫ ᱫᱟ? ᱪᱩᱛᱤᱭᱟᱹᱢ ᱢᱚᱱᱮᱭ ᱠᱟᱫ ᱞᱮᱭᱟ ᱡᱮ ᱟᱢᱟᱜ ᱠᱟᱛᱷᱟ ᱫᱚᱞᱮ ᱵᱤᱥᱥᱟᱹᱥᱟ᱾ ᱱᱤᱛᱚᱜ ᱦᱚᱸ ᱟᱢ ᱪᱮᱫ ᱞᱮᱠᱟᱱ ᱦᱚᱲ ᱠᱟᱱᱟᱢ ᱚᱱᱟ ᱫᱚᱞᱮ ᱵᱩᱡᱽ ᱧᱟᱢ ᱟᱠᱟᱫᱟ᱾ ᱱᱤᱛᱚᱜ ᱫᱚ ᱟᱞᱚᱢ ᱢᱮᱱᱟ ᱡᱮ ᱟᱢᱟᱜ ᱠᱟᱛᱷᱟ ᱜᱮᱞᱮ ᱵᱤᱥᱥᱟᱹᱥᱟ᱾ ᱱᱤᱨᱞᱚᱡᱽᱡᱚ ᱩᱝᱨᱟᱝ ᱠᱟᱱᱟᱭ᱾ ᱪᱮᱫ ᱞᱮᱠᱟᱱ ᱪᱤᱱᱛᱟᱹ ᱫᱷᱟᱨᱟ ᱦᱚᱲ ᱠᱟᱱ ᱪᱚᱢ, ᱵᱟᱯᱨᱮ ᱵᱟᱯᱨᱮ, ᱪᱷᱤ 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 ᱪᱷᱤ᱾ ᱟᱨ ᱡᱟᱦᱟᱸᱭᱮᱢ ᱟᱹᱜᱩ ᱠᱟᱫᱮ ᱩᱱᱤ ᱛᱤᱱᱟᱹᱜ ᱱᱤᱨᱞᱚᱡᱽᱡᱚ ᱟᱬᱜᱚᱭᱮᱱᱟ, ᱵᱟᱵᱟᱨᱮ᱾ ᱟᱢ ᱫᱚ ᱪᱮᱠᱟ ᱵᱟᱢ ᱵᱟᱲᱟᱭᱟ? ᱚᱱᱟ ᱠᱟᱹᱴᱤᱡ ᱡᱟᱹᱱᱤ ᱨᱮᱱ ᱵᱟᱹᱦᱩ ᱦᱮᱱᱟᱭ ᱛᱟᱭᱟ᱾ ᱰᱷᱮᱢᱮᱱᱤ ᱨᱮ ᱩᱱᱤ ᱨᱮ ᱦᱮᱡ ᱟᱠᱟᱱᱟ ᱩᱱᱤ ᱵᱟᱹᱦᱩᱣᱟᱱ ᱮᱨᱮᱞ ᱥᱚᱸᱜᱮ᱾ तुम्हें शर्म है कुछ? कुछ शर्म हया है? ᱠᱤᱱᱛᱩ ᱤᱧ ᱫᱚ ᱱᱚᱣᱟ ᱠᱚ ᱥᱚᱵ ᱠᱚᱨᱟᱣ ᱨᱮᱱᱟᱜ ᱠᱳᱱᱳ ᱤᱪᱪᱷᱟᱹ ᱵᱟᱝ ᱛᱟᱦᱮᱸ ᱠᱟᱱ ᱛᱤᱧᱟᱹ, ᱠᱤᱱᱛᱩ ᱤᱧ ᱫᱚᱠᱚ ᱵᱟᱫᱽᱫᱷᱚ ᱟᱠᱟᱫᱤᱧᱟ᱾ ᱟᱨ ᱚᱠᱟ ᱠᱷᱟᱱ ᱥᱤᱢᱯᱟᱹᱛᱤ ᱦᱟᱛᱟᱣ ᱩᱱᱤ ᱜᱮ ᱦᱮᱡ ᱠᱟᱱᱟ᱾ ᱟᱢ ᱥᱤᱢᱯᱟᱹᱛᱤ ᱪᱮᱫ ᱞᱮᱠᱟᱢ ᱢᱮᱱᱫᱟ ᱡᱮ ᱤᱧ ᱫᱚ ᱡᱚᱵᱚᱨᱡᱚᱥᱛᱤ ᱠᱚ ᱵᱟᱯᱞᱟ ᱟᱠᱟᱫᱤᱧ? ᱵᱟᱹᱦᱩ ᱛᱟᱦᱮᱱ ᱛᱩᱞᱩᱡ ᱡᱩᱫᱤ ᱮᱴᱟᱜ ᱠᱩᱲᱤ ᱥᱚᱸᱜᱮ ᱞᱤᱝ ᱞᱚᱝ ᱮᱢ ᱫᱚᱦᱚᱭᱟ, ᱩᱱᱤ ᱥᱚᱸᱜᱮᱢ ᱯᱷᱳᱱᱟ, ᱛᱚ ᱥᱟᱵ ᱢᱟ ᱧᱟᱢ ᱞᱮᱠᱷᱟᱡ ᱫᱚ ᱪᱤᱠᱟᱹ ᱯᱷᱳᱱ ᱤᱭᱟᱹ ᱢᱮᱭᱟ ᱠᱚ? ᱫᱩᱲᱩᱵ ᱠᱟᱛᱮ ᱠᱚ ᱪᱚᱜ ᱟᱢᱟ? ᱥᱮ ᱩᱱᱤ ᱥᱚᱸᱜᱮ ᱛᱮᱠᱚ, ᱩᱱᱤ ᱠᱩᱲᱤ ᱥᱚᱸᱜᱮ ᱥᱮ ᱠᱚ ᱵᱟᱯᱞᱟᱜ ᱠᱟᱱᱟ, ᱛᱚ ᱢᱮᱱᱫᱟ ᱡᱚᱵᱚᱨᱡᱚᱥᱛᱤ ᱠᱚ ᱵᱟᱯᱞᱟ ᱟᱠᱟᱫ ᱢᱮᱭᱟ᱾ ᱵᱟᱯᱞᱟ ᱠᱟᱵᱮᱱ ᱜᱮᱭᱟ ᱠᱚ ᱛᱚ᱾ ᱟᱹᱭᱩᱵ ᱛᱟᱦᱮᱱ ᱛᱩᱞᱩᱡ ᱡᱩᱫᱤ ᱟᱢ ᱫᱚ ᱟᱹᱭᱢᱟᱹᱭ ᱟᱹᱭᱢᱟᱹᱭ ᱛᱮᱢ ᱧᱤᱨ ᱵᱟᱲᱟᱭᱟ, ᱟᱨ ᱡᱚᱠᱷᱚᱱ ᱠᱚ ᱥᱟᱵ ᱢᱮᱭᱟ, ᱛᱚᱠᱷᱚᱱ ᱫᱚ ᱵᱩᱞᱩ ᱨᱮ ᱫᱩᱲᱩᱵ ᱠᱟᱛᱮ ᱜᱮᱠᱚ ᱪᱚᱜ ᱟᱢᱟ᱾ ᱱᱟᱝᱴᱟ ᱜᱮ ᱱᱮᱜᱼᱮ ᱵᱟᱝ ᱠᱚ ᱫᱟᱞ ᱞᱮᱫ ᱢᱮ, ᱚᱱᱟ ᱵᱚᱦᱩᱛ ᱵᱟᱯᱞᱟ ᱠᱟᱜ ᱵᱮᱱᱟ ᱠᱚ᱾ ᱴᱷᱤᱠ, ᱤᱧ ᱛᱟᱦᱮᱸ ᱠᱚᱜ ᱵᱟᱝ, ᱫᱟᱞ ᱱᱟᱝᱴᱟ ᱠᱤᱧ ᱮᱠᱫᱚᱢ᱾ ᱛᱤᱱᱟᱹᱜ ᱤᱛᱤᱞ ᱪᱷᱮᱨᱚᱜ ᱠᱟᱱ ᱛᱟᱢᱟ ᱵᱟᱝ, ᱟᱹᱭᱢᱟᱹᱭ ᱟᱹᱭᱢᱟᱹᱭ ᱛᱮ ᱠᱷᱩᱵ ᱨᱚᱥ ᱛᱟᱢ, ᱚᱱᱟ ᱨᱚᱥ ᱜᱤᱧ ᱫᱟᱞ ᱩᱰᱩᱝ ᱠᱮᱛᱟᱢᱟ᱾ ᱤᱧ ᱡᱩᱫᱤ ᱛᱟᱦᱮᱸ ᱞᱮᱱ ᱠᱷᱟᱱ ᱚᱱᱟ ᱡᱟᱭᱜᱟ ᱨᱮ᱾ ᱟᱹᱭᱢᱟᱹᱭ ᱟᱹᱭᱢᱟᱹᱭ ᱛᱮ ᱵᱟᱹᱦᱩ ᱛᱟᱦᱮᱱ ᱛᱩᱞᱩᱡ ᱮᱵᱟᱨᱮ ᱟᱹᱭᱢᱟᱹᱭ ᱟᱹᱭᱢᱟᱹᱭ ᱛᱮ ᱱᱤᱭᱟᱹ ᱪᱟᱞᱟᱜ ᱠᱟᱱᱟ᱾ ᱱᱤᱛᱚᱜ ᱫᱚ ᱵᱩᱡᱽ ᱫᱟᱭ ᱯᱳᱞ ᱡᱷᱤᱡ ᱮᱱ ᱛᱤᱧᱟᱹ᱾ ᱱᱤᱛᱚᱜ ᱫᱚ ᱪᱮᱫ ᱮ ᱵᱟᱦᱟᱱᱟᱭᱟ? ᱦᱮᱸ, ᱱᱤᱛᱚᱜ ᱫᱚ ᱛᱟᱦᱞᱮ ᱠᱚ ᱤᱭᱟᱹᱧ ᱠᱟᱱᱟ, ᱡᱚᱵᱚᱨᱡᱚᱥᱛᱤ ᱠᱚ ᱵᱟᱯᱞᱟ ᱟᱠᱟᱫᱤᱧᱟ, ᱱᱚᱣᱟ ᱜᱮ ᱱᱤᱛᱚᱜ ᱫᱚ ᱵᱟᱦᱟᱱᱟᱭ ᱡᱩᱛᱟ᱾ ᱱᱤᱛᱚᱜ ᱫᱚ ᱦᱚᱲ ᱴᱷᱮᱱ ᱥᱤᱢᱯᱟᱹᱛᱤ ᱦᱟᱛᱟᱣ ᱦᱤᱡᱩᱜ, ᱱᱚᱣᱟ ᱜᱮ ᱱᱤᱛᱚᱜ ᱤᱭᱟᱹ ᱛᱟᱭ᱾ ᱫᱷᱟᱹᱠᱩᱡ ᱪᱩᱛᱤ ᱜᱮ ᱪᱤᱞᱤ ᱱᱤᱨᱞᱚᱡᱽᱡᱚᱭᱟ ᱟᱢ ᱫᱚ, ᱪᱷᱤ, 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 ᱪᱷᱤ᱾ ᱵᱟᱹᱦᱩ ᱛᱟᱦᱮᱱ ᱛᱩᱞᱩᱡ ᱟᱨᱚ ᱵᱟᱹᱦᱩ ᱵᱟᱹᱦᱩ ᱛᱮ ᱧᱤᱨ ᱪᱟᱞᱟᱜ ᱠᱟᱱᱟ᱾ अरे शर्म करो। ᱠᱷᱟᱹᱛᱤᱨ ᱤᱧᱟᱹᱜ ᱪᱚᱨᱤᱛᱨᱚ ᱨᱮ ᱟᱢ ᱠᱟᱹᱴᱩᱵ ᱮᱢ ᱩᱫᱩᱜ ᱞᱮᱭᱟ ᱵᱟ? ᱡᱮ ᱤᱧ ᱫᱷᱟᱲᱟᱧ ᱚᱴᱟᱜ ᱜᱮᱭᱟ᱾ ᱫᱷᱟᱲᱟ ᱫᱚ ᱤᱧ ᱫᱚ ᱵᱟᱹᱧ ᱚᱴᱟᱜ ᱜᱮᱭᱟ, ᱫᱷᱟᱲᱟ ᱫᱚᱢ ᱯᱟᱸᱡᱟᱭᱮᱜᱼᱟ ᱟᱢ᱾ ᱦᱮᱸ, ᱱᱚᱣᱟ ᱫᱚ ᱴᱷᱤᱠ ᱜᱮᱢ ᱢᱮᱱ ᱠᱟᱫᱟ ᱡᱮ ᱱᱩᱭᱟᱜ ᱪᱚᱨᱤᱛᱨᱚ ᱜᱮ ᱠᱷᱟᱨᱟᱯ ᱜᱮᱛᱟᱭᱟ, ᱟᱹᱱᱠᱷᱟᱹᱭ ᱜᱮ ᱟᱡ ᱵᱟᱹᱦᱩᱭ ᱫᱳᱥᱮ ᱠᱟᱱᱟ᱾ ᱱᱩᱭᱟᱜ ᱪᱚᱨᱤᱛᱨᱚ ᱪᱮᱫ ᱠᱟᱱᱟ ᱱᱤᱛᱚᱜ ᱫᱚ ᱵᱩᱡᱽ ᱧᱟᱢᱚᱜ ᱠᱟᱱᱟ ᱟᱥᱛᱮ ᱟᱥᱛᱮ᱾ ᱰᱷᱮᱨ ᱚᱱᱟ ᱜᱮ ᱪᱤᱞᱤ ᱱᱤᱨᱞᱚᱡᱽᱡᱚᱭᱟ ᱟᱢ ᱫᱚ, ᱵᱟᱯᱨᱮ ᱵᱟᱯᱨᱮ᱾ ᱟᱢᱟᱜ ᱱᱤᱛᱚᱜ ᱫᱚ ᱟᱢᱟᱜ ᱫᱳᱥ ᱫᱚᱢ ᱤᱭᱟᱹᱭᱮᱫᱟ, ᱫᱟᱯᱟᱞ ᱮᱫᱟ, ᱱᱤᱛᱚᱜ ᱫᱚ ᱟᱢ ᱵᱟᱹᱦᱩᱢ ᱫᱳᱥᱮ ᱠᱟᱱᱟ᱾ ᱵᱟᱝ, ᱱᱤᱛᱚᱜ ᱫᱚ ᱡᱟᱛᱮ ᱚᱱᱟ ᱵᱟᱹᱦᱩ ᱴᱷᱮᱡ ᱠᱷᱚᱡ ᱪᱷᱩᱴᱠᱟᱨᱟᱢ ᱧᱟᱢ, ᱚᱱᱟ ᱞᱟᱹᱜᱤᱫ ᱜᱮ ᱮᱴᱟᱜ ᱠᱩᱲᱤ ᱥᱚᱸᱜᱮ ᱫᱚᱢ ᱤᱭᱟᱹᱜ ᱠᱟᱱ ᱛᱟᱦᱮᱱᱟ᱾ ᱠᱷᱟᱹᱞᱤ ᱟᱢᱟᱜ ᱫᱚ ᱱᱚᱣᱟ ᱫᱷᱟᱱᱫᱟ ᱛᱟᱢ, ᱱᱚᱣᱟ ᱜᱤᱧ ᱩᱛᱩᱭᱟ ᱟᱨ ᱵᱟᱹᱜᱤ ᱠᱚᱣᱟ ᱠᱩᱲᱤ ᱫᱚ, ᱚᱱᱟ ᱜᱮ ᱛᱟᱢ ᱟᱢᱟᱜ ᱫᱷᱟᱱᱫᱟ ᱫᱚ, ᱟᱨ ᱪᱮᱫ ᱜᱮ ᱵᱟᱝ᱾ ᱱᱤᱨᱞᱚᱡᱽᱡᱚ ᱜᱮ ᱱᱮᱜᱼᱮ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱢᱩᱪᱟᱹᱫ ᱮᱫᱟ᱾ ᱵᱷᱤᱰᱤᱭᱳ ᱡᱩᱫᱤ ᱵᱷᱟᱹᱜᱤ ᱯᱮ ᱵᱩᱡᱽ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱠᱟᱛᱮ ᱵᱟᱡᱟᱣ